ᱱᱚᱣᱟ ᱢᱤᱫᱴᱤᱡ ᱟᱞᱜᱟ ᱛᱷᱤᱢ, ᱯᱩᱨᱟᱹ ᱵᱚᱥᱛᱤ ᱚᱲᱟᱜ ᱞᱮᱠᱟ ᱵᱮᱱᱟᱣ ᱟᱠᱟᱫ ᱠᱚ᱾ ᱟᱹᱰᱤ ᱪᱚᱨᱚᱠ, ᱡᱮᱢᱛᱤ ᱢᱟᱨᱮ ᱢᱟᱨᱮ ᱚᱲᱟᱜ, ᱧᱮᱞ ᱫᱟᱲᱮᱭᱟᱜ ᱯᱮ, ᱪᱷᱚᱯᱚᱨ ᱠᱚ, ᱢᱟᱱᱮ ᱪᱷᱟᱫᱽ ᱠᱚ ᱴᱤᱱ ᱛᱮ᱾ ᱦᱮᱞᱳ, ᱥᱟᱱᱟᱢ ᱠᱚᱜᱮ ᱡᱚᱦᱟᱨ᱾ ᱟᱨ ᱮᱱᱟᱨᱡᱤ ᱪᱚᱞᱮ ᱪᱟᱵᱟ, ᱪᱟᱵᱟ᱾ ᱩᱱᱤ ᱢᱤᱫ ᱫᱤᱱ ᱵᱞᱚᱜ ᱵᱮᱱᱟᱣ ᱠᱚ ᱡᱚᱛᱚ ᱦᱤᱲᱤᱧ ᱪᱟᱵᱟ ᱜᱮᱭᱟ᱾ ᱤᱱᱟᱹ ᱠᱟᱹᱢᱤ ᱨᱮ ᱵᱮᱥᱛᱚ ᱨᱮ ᱢᱮᱱᱟᱭ ᱜᱮᱭᱟ ᱡᱮ ᱚᱱᱟ ᱠᱚ ᱦᱤᱲᱤᱧ ᱠᱮᱜᱼᱟ᱾ ᱦᱟᱯᱮ, ᱵᱟᱱᱟ ᱦᱚᱲ ᱢᱤᱫ ᱥᱟᱶᱛᱮ᱾ One, two, three, start. Hello ᱵᱚᱞᱚ᱾ ᱦᱮᱞᱳ, ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱹᱞᱤᱧ ᱵᱟᱱᱟ ᱦᱚᱲ ᱜᱮ ᱦᱤᱲᱤᱧ ᱪᱟᱵᱟ ᱠᱮᱫ ᱞᱤᱧ᱾ ᱠᱟᱹᱴᱤᱡ ᱪᱩᱞᱩᱝ ᱵᱮᱥᱛᱚ ᱨᱮ ᱛᱟᱦᱮᱱ ᱠᱟᱱᱟᱞᱤᱧ ᱛᱚ, ᱚᱱᱟ ᱠᱷᱟᱹᱛᱤᱨ ᱛᱮ ᱵᱟᱹᱞᱤᱧ ᱦᱮᱡ ᱫᱟᱲᱮᱭᱟᱜ ᱠᱟᱱᱟᱞᱤᱧ᱾ ᱧᱮᱞ ᱫᱟᱲᱮᱭᱟᱜᱼᱟ ᱯᱮ, ᱯᱨᱚᱴᱮᱠᱥᱚᱱ ᱥᱚᱫᱟ ᱵᱮᱲᱟ ᱟᱠᱟ ᱠᱟᱛᱮ ᱫᱚᱦᱚ ᱠᱟᱹᱧ, ᱵᱚᱨᱢᱟᱲᱟ ᱞᱮᱠᱟ ᱡᱮᱢᱛᱤ᱾ ᱱᱩᱭ ᱫᱚ ᱥᱮᱠᱮᱱᱰ ᱵᱟᱹᱦᱩ ᱞᱮᱠᱟ ᱫᱚᱦᱚ ᱠᱟᱹᱫᱤᱧ ᱥᱚᱫᱟ ᱵᱮᱲᱟ᱾ ᱟᱨ ᱟᱢ ᱫᱚ? ᱤᱧᱟᱹᱜ ᱦᱚᱸ ᱢᱮᱱᱟᱜᱼᱟ᱾ ᱱᱩᱭ ᱦᱚᱸ ᱫᱚᱦᱚ ᱠᱟᱭ, ᱱᱩᱭ ᱫᱚ ᱯᱩᱨᱟᱹ ᱢᱮᱪᱤᱝ ᱠᱟᱛᱮ᱾ ᱦᱳᱭ, ᱤᱧ ᱫᱚ ᱢᱮᱪᱤᱝ ᱢᱮᱪᱤᱝ᱾ ᱟᱨ ᱡᱷᱚᱛᱚ ᱦᱚᱲ ᱠᱚᱜᱮ ᱥᱟᱹᱜᱩᱱ ᱫᱟᱸᱥᱟᱭ᱾ ᱫᱟᱸᱥᱟᱭ᱾ ᱦᱮᱯᱤ ᱫᱩᱨᱜᱟ ᱯᱩᱡᱟ᱾ ᱟᱹᱞᱤᱧ ᱴᱷᱤᱠ ᱥᱮ ᱵᱟᱹᱞᱤᱧ ᱵᱟᱲᱟᱭᱟ ᱟᱹᱞᱤᱧ, ᱚᱱᱟ ᱫᱟᱸᱥᱟᱭ ᱞᱟᱹᱭ ᱜᱮᱭᱟ ᱠᱚ ᱥᱮ ᱟᱵᱚ ᱥᱟᱱᱛᱟᱲ ᱛᱮ ᱪᱮᱫ ᱞᱟᱹᱭ ᱜᱮᱭᱟ ᱠᱚ, ᱟᱯᱮ ᱜᱮ ᱠᱚᱢᱮᱱᱴ ᱵᱚᱠᱥ ᱨᱮ ᱞᱟᱹᱭ ᱠᱟᱛᱮ ᱡᱟᱱᱟᱣ ᱟᱹᱞᱤᱧ ᱯᱮ ᱡᱮ ᱚᱱᱟ ᱪᱮᱫ ᱞᱟᱹᱭ ᱜᱮᱭᱟ ᱠᱚ, ᱛᱚ ᱟᱹᱞᱤᱧ ᱦᱚᱸ ᱵᱟᱲᱟᱭ ᱧᱟᱢ ᱟᱹᱞᱤᱧ᱾ ᱛᱚ ᱵᱟᱲᱟᱭ ᱜᱮᱭᱟ ᱯᱮ? ᱟᱹᱞᱤᱧᱟᱜ ᱛᱚᱨᱚᱯ ᱛᱷᱮᱠᱮ ᱢᱟᱱᱮ ᱡᱚᱛᱚ ᱦᱚᱲ ᱫᱩᱨᱜᱟ ᱦᱮᱯᱤ ᱫᱩᱨᱜᱟ ᱯᱩᱡᱟ᱾ ᱟᱨ ᱛᱮᱦᱮᱧ ᱫᱚ ᱛᱤᱱᱟᱹᱝ? ᱛᱮᱦᱮᱧ ᱫᱚ ᱦᱩᱭᱩᱜ ᱠᱟᱱᱟ ᱥᱚᱥᱴᱷᱤ᱾ ᱥᱚᱥᱴᱷᱤ᱾ ᱛᱚ ᱟᱨ ᱛᱮᱦᱮᱧ ᱢᱤᱫᱴᱟᱝ ᱯᱞᱮᱱᱤᱝ ᱦᱩᱭᱱᱟ, ᱥᱟᱰᱮᱱ ᱜᱮ ᱢᱤᱫᱴᱟᱝ ᱥᱟᱰᱮᱱ ᱯᱞᱮᱱᱤᱝ ᱦᱩᱭ ᱟᱠᱟᱱᱟ᱾ ᱦᱳᱭ, ᱠᱳᱱᱳ ᱯᱨᱤ ᱯᱞᱮᱱᱤᱝ ᱵᱟᱝ ᱛᱟᱦᱮᱸ ᱞᱮᱱᱟ᱾ ᱟᱨ ᱟᱹᱞᱤᱧ ᱱᱤᱛᱚᱜ ᱫᱚ ᱢᱮᱱᱟᱜ ᱞᱤᱧᱟ ᱩᱲᱤᱥᱥᱟ ᱨᱮ, ᱠᱤᱱᱛᱩ ᱟᱯᱮ ᱡᱷᱚᱛᱚ ᱦᱚᱲ ᱵᱟᱰᱟᱭ ᱜᱮᱭᱟ ᱯᱮ ᱡᱮ ᱳᱭᱮᱥᱴ ᱵᱮᱝᱜᱚᱞ ᱨᱮ ᱠᱳᱞᱠᱟᱛᱟ ᱨᱮ ᱟᱹᱰᱤ ᱯᱷᱮᱢᱟᱥ ᱜᱮᱭᱟ᱾ ᱟᱨ ᱛᱚ ᱦᱩᱴᱴᱟᱹ ᱜᱮ ᱪᱷᱩᱴᱤ ᱧᱟᱢ ᱠᱮᱫ ᱞᱤᱧ, ᱛᱚ ᱱᱩᱭ ᱞᱟᱹᱭ ᱠᱮᱜᱼᱟᱭ, "ᱪᱚᱞᱚ ᱪᱟᱞᱟᱣ ᱞᱮᱜᱮ ᱵᱚᱱ, ᱠᱟᱹᱴᱤᱡ ᱪᱩᱞᱩᱝ ᱠᱳᱞᱠᱟᱛᱟ ᱠᱷᱚᱱ ᱫᱟᱬᱟᱱ ᱦᱮᱡ ᱞᱮᱜᱮ ᱵᱚᱱ᱾" ᱛᱚ ᱥᱟᱰᱮᱱ ᱯᱞᱮᱱ ᱟᱨ ᱥᱟᱰᱮᱱ ᱨᱮᱰᱤ᱾ ᱱᱤᱛᱚᱜ ᱵᱟᱡᱟᱜ ᱠᱟᱱᱟ ᱛᱤᱱᱟᱹᱜ ᱥᱳᱱᱟ? ᱴᱟᱭᱤᱢ ᱛᱤᱱᱟᱹᱜ? 9:30᱾ ᱱᱤᱛᱚᱜ ᱵᱟᱡᱟᱜ ᱠᱟᱱᱟ 9:30 ᱟᱨ ᱟᱹᱞᱤᱧᱟᱜ ᱴᱨᱮᱱ ᱢᱮᱱᱟᱜᱼᱟ 12ᱴᱟ ᱨᱮ᱾ ᱛᱚ ᱱᱤᱛᱚᱜ ᱪᱟᱞᱟᱣ ᱠᱟᱛᱮ ᱥᱴᱮᱥᱚᱱ ᱨᱮ ᱫᱩᱲᱩᱵ ᱦᱩᱭᱩᱜᱼᱟ᱾ ᱟᱨ ᱮᱠᱪᱩᱭᱮᱞᱤ ᱯᱨᱚᱛᱷᱚᱢ ᱠᱷᱚᱱ ᱡᱩᱫᱤ ᱯᱞᱮᱱᱤᱝ ᱛᱟᱦᱮᱸ ᱠᱚᱜᱼᱟ, ᱛᱟᱦᱚᱞᱮ ᱥᱮᱛᱟᱜ ᱨᱮᱜᱮ ᱴᱤᱠᱤᱴ ᱜᱮᱫ ᱠᱮᱭᱟ ᱞᱮ, ᱠᱤᱱᱛᱩ ᱥᱮᱛᱟᱜ ᱵᱮᱲᱟ ᱨᱮᱱᱟᱜ ᱴᱤᱠᱤᱴ ᱢᱟ ᱡᱷᱚᱛᱚ ᱵᱩᱠᱤᱝ ᱪᱟᱵᱟ ᱟᱠᱟᱱᱟ᱾ ᱛᱚ ᱱᱤᱛᱚᱜ ᱪᱟᱞᱟᱣ ᱦᱩᱭᱩᱜ ᱠᱟᱱᱟ 11ᱴᱟ ᱨᱮ᱾ ᱛᱚ ᱴᱷᱤᱠ ᱜᱮᱭᱟ, ᱪᱚᱞᱚ ᱟᱯᱮ ᱡᱷᱚᱛᱚ ᱦᱚᱲ ᱟᱹᱞᱤᱧᱟᱜ ᱥᱟᱶᱛᱮ ᱛᱟᱦᱮᱱ ᱯᱮ᱾ ᱛᱚ ᱧᱮᱞ ᱛᱟᱵᱚᱱ ᱯᱮ, ᱦᱩᱰᱤᱧ ᱛᱟᱞᱟ ᱛᱟᱞᱟ ᱨᱮ ᱠᱟᱹᱴᱤᱡ ᱠᱟᱹᱴᱤᱡ ᱫᱮᱠᱷᱟᱣ ᱟᱯᱮᱭᱟᱞᱮ᱾ ᱦᱚᱲ ᱵᱷᱤᱲ ᱛᱟᱦᱮᱸ ᱠᱚᱜᱼᱟ ᱛᱚ ᱦᱚᱭᱛᱳ ᱵᱟᱹᱞᱤᱧ ᱥᱩᱴ ᱫᱟᱲᱮᱭᱟᱜᱼᱟ ᱞᱤᱧ ᱚᱱᱟ ᱵᱷᱤᱲ ᱨᱮ᱾ ᱛᱚ ᱠᱟᱹᱴᱤᱡ ᱠᱟᱹᱴᱤᱡ ᱡᱮᱛᱮ ᱚᱠᱛᱚ ᱱᱟᱦᱟᱜ ᱧᱟᱢᱟᱞᱤᱧ ᱛᱚ ᱱᱤᱦᱟᱹᱛ ᱫᱮᱠᱷᱟᱣ ᱟᱯᱮᱭᱟᱞᱤᱧ᱾ ᱛᱚ ᱟᱯᱮ ᱦᱚᱸ ᱡᱷᱚᱛᱚ ᱦᱚᱲ ᱵᱮᱥ ᱞᱮᱠᱟ ᱮᱱᱡᱚᱭ ᱛᱟᱵᱚᱱ ᱯᱮ᱾ ᱯᱩᱨᱟᱹ ᱱᱚᱣᱟ ᱫᱩᱨᱜᱟ ᱯᱩᱡᱟ ᱡᱷᱚᱛᱚ ᱞᱟᱹᱜᱤᱫ ᱥᱯᱮᱥᱟᱞ ᱛᱟᱦᱮᱱ ᱢᱟ, ᱪᱮᱫᱟᱜ ᱥᱮ ᱯᱨᱤᱵᱷᱤᱭᱟᱥ ᱤᱭᱟᱨ, ᱢᱟᱲᱟᱝ ᱥᱮᱨᱢᱟ ᱯᱩᱨᱟᱹ ᱴᱳᱴᱟᱞᱤ ᱞᱚᱠᱰᱟᱣᱩᱱ ᱨᱮ ᱵᱮᱥ ᱞᱮᱠᱟ ᱚᱠᱚᱭ ᱦᱚᱸ ᱵᱟᱝ ᱠᱚᱴᱟ ᱟᱠᱟᱱᱟ᱾ ᱛᱚ ᱟᱥᱟᱭᱮᱫ ᱟᱹᱧ ᱱᱤᱭᱟᱹ ᱡᱚᱠᱷᱟ ᱡᱷᱚᱛᱚ ᱦᱚᱲ ᱵᱮᱥ ᱞᱮᱠᱟ ᱛᱟᱦᱮᱸ ᱠᱚᱜᱼᱟ ᱯᱮ, ᱠᱟᱴᱟᱭᱟᱯᱮ ᱟᱨ ᱢᱚᱥᱛᱤ ᱛᱟᱵᱚᱱ ᱯᱮ᱾ ᱱᱚᱣᱟ ᱵᱷᱤᱰᱤᱭᱳ ᱥᱟᱢᱟᱝ ᱥᱮᱫ ᱧᱮᱞ ᱛᱟᱵᱚᱱ ᱯᱮ᱾ ᱵᱟᱨᱭᱟ ᱠᱟᱬᱟ ᱪᱚᱛᱚᱫ ᱫᱩᱲᱩᱵ ᱟᱠᱟᱱᱟ ᱠᱤᱱ ᱚᱞᱨᱮᱰᱤ ᱥᱴᱮᱥᱚᱱ ᱛᱮ ᱥᱮᱴᱮᱨ ᱦᱩᱭ ᱠᱟᱛᱮ᱾ 6 ᱪᱟᱸᱫᱚ ᱦᱩᱭᱱᱟ, ᱠᱚᱨᱳᱱᱟ ᱡᱮᱵᱮ ᱴᱷᱮᱱ ᱠᱷᱚᱱ ᱞᱚᱠᱰᱟᱣᱩᱱ ᱠᱟᱹᱴᱤᱡ ᱪᱩᱞᱩᱝ ᱠᱷᱩᱞᱟᱹᱣ ᱟᱠᱟᱱᱟ, ᱮᱱ ᱦᱤᱞᱳᱜ ᱠᱷᱚᱱ ᱫᱚ ᱥᱮᱱᱤᱴᱟᱭᱡᱟᱨ ᱵᱟᱭ ᱤᱫᱤᱭᱮᱫ ᱛᱟᱦᱮᱸᱫ᱾ ᱛᱮᱦᱮᱧ ᱥᱴᱮᱥᱚᱱ ᱥᱮᱴᱮᱨ ᱟᱠᱟᱱᱟ, ᱛᱮᱦᱮᱧ ᱫᱚ ᱟᱹᱰᱤ ᱠᱮᱭᱟᱨ ᱦᱟᱛᱟᱭᱟ, ᱢᱟᱱᱮ ᱱᱚᱝᱠᱟ ᱦᱚᱲ ᱞᱟᱹᱜᱤᱫ ᱜᱮ ᱠᱚᱨᱳᱱᱟ ᱛᱮᱦᱮᱧ ᱵᱟᱲᱦᱟᱣ ᱟᱠᱟᱱᱟ᱾ ᱟᱨ ᱟᱹᱞᱤᱧ ᱦᱚᱸ ᱡᱮᱢᱛᱤ ᱱᱚᱜᱼᱚᱭ ᱡᱮᱢᱛᱤ ᱯᱷᱟᱸᱠᱟ ᱧᱟᱢ ᱠᱮᱜᱼᱟ ᱞᱤᱧ, ᱢᱟᱥᱠ ᱚᱰᱚᱠ ᱠᱮᱜᱼᱟ ᱞᱤᱧ, ᱫᱚᱥ ᱢᱟ ᱢᱮᱱᱟᱜ ᱜᱮᱭᱟ᱾ ᱵᱟᱱᱟ ᱦᱚᱲ ᱥᱮᱴᱮᱨ ᱦᱩᱭᱱᱟᱞᱤᱧ ᱱᱤᱛᱚᱜ᱾ ᱟᱨ ᱦᱮᱡ ᱠᱟᱛᱮ ᱤᱧ ᱵᱷᱟᱵᱤ ᱞᱤᱧ ᱦᱚᱭᱛᱳ ᱯᱩᱨᱟᱹ ᱯᱷᱟᱸᱠᱟ ᱛᱟᱦᱮᱱᱟ, ᱚᱠᱚᱭ ᱵᱟᱝ ᱛᱟᱦᱮᱱᱟ, ᱠᱤᱱᱛᱩ ᱟᱹᱰᱤ ᱜᱟᱱ ᱢᱮᱱᱟᱜ ᱠᱚᱣᱟ, ᱩᱱᱟᱹᱜ ᱮᱠᱞᱟ ᱵᱟᱝ ᱵᱩᱡᱷᱟᱹᱜ ᱠᱟᱱᱟ᱾ ᱦᱳᱭ, ᱱᱮᱛᱟᱨ ᱫᱚ ᱞᱚᱠᱰᱟᱣᱩᱱ ᱠᱷᱩᱞᱟᱹᱣᱮᱱ ᱫᱚ, ᱴᱨᱮᱱ ᱡᱷᱚᱛᱚ ᱨᱮᱜᱩᱞᱟᱨ᱾ ᱟᱢ ᱟᱨ ᱛᱤ ᱛᱤ᱾ ᱟᱪᱪᱷᱟ, ᱛᱚᱵᱮ ᱴᱷᱤᱠ ᱜᱮᱭᱟ, ᱢᱟ ᱛᱮᱦᱮᱧ ᱫᱚ ᱯᱩᱨᱟᱹ ᱦᱚᱞ ᱱᱟᱭᱤᱴ ᱡᱟᱨᱱᱤᱜᱼᱟ ᱱᱟᱦᱟᱜ᱾ ᱟᱨ ᱢᱤᱫ ᱦᱚᱲ ᱫᱚ ᱡᱟᱹᱯᱤᱫ ᱟᱠᱟᱫᱟᱭ, ᱤᱧ ᱫᱚ ᱚᱞᱢᱳᱥᱴ ᱥᱮᱴᱮᱨ ᱦᱩᱭᱱᱟᱹᱧ᱾ ᱥᱚᱨᱤ, ᱵᱟᱨ ᱦᱚᱲ ᱜᱮ ᱥᱮᱴᱮᱨ ᱦᱩᱭᱱᱟᱞᱤᱧ᱾ ᱴᱨᱮᱱ ᱫᱚ ᱟᱹᱰᱤ ᱞᱚᱜᱚᱱ ᱜᱮ ᱥᱮᱴᱮᱨ ᱮᱱᱟ, ᱵᱟᱝ ᱵᱟᱲᱟᱭ ᱧᱟᱢ ᱞᱮᱱᱟ᱾ ᱟᱨ ᱱᱤᱛᱚᱜ ᱟᱬᱜᱚᱱ ᱞᱟᱹᱜᱤᱫ ᱞᱮ᱾ ᱥᱮᱛᱟᱜ 4ᱴᱟ ᱦᱩᱭ ᱟᱠᱟᱱᱟ ᱛᱚ, ᱟᱫᱚ ᱵᱷᱟᱹᱵᱤᱭᱟᱞᱮ ᱟᱨᱟᱢ ᱥᱮ ᱪᱟᱞᱟᱜ ᱟᱞᱮ᱾ ᱱᱤᱛᱚᱜ ᱜᱟᱹᱰᱤ ᱯᱷᱟᱹᱰᱤ ᱧᱟᱢᱚᱜᱼᱟ ᱥᱮ ᱵᱟᱝᱟ, ᱚᱱᱟ ᱠᱷᱟᱹᱛᱤᱨ ᱛᱮ ᱟᱨᱟᱢ ᱥᱮ ᱪᱟᱞᱟᱜ ᱞᱟᱹᱜᱤᱫ ᱞᱤᱧ᱾ ᱫᱮᱠᱷᱤ, ᱟᱹᱭᱩᱵ ᱡᱚᱨᱱᱤ ᱵᱮᱥ ᱦᱚᱸ ᱵᱮᱥ ᱜᱮᱭᱟ ᱡᱮ ᱡᱟᱹᱯᱤᱫ ᱢᱤᱫᱴᱤᱡ ᱟᱹᱰᱤ ᱪᱚᱨᱚᱠ ᱥᱞᱤᱯᱚᱨ ᱨᱮ ᱡᱟᱹᱯᱤᱫ ᱠᱟᱛᱮ ᱪᱟᱞᱟᱣ ᱫᱟᱲᱮᱭᱟᱜᱼᱟ ᱯᱮ᱾ ᱟᱨ ᱪᱮᱫ ᱞᱟᱹᱭ, ᱥᱩᱵᱤᱫᱷᱟ ᱜᱮ᱾ ᱫᱤᱱ ᱵᱮᱲᱟ ᱠᱷᱚᱱ ᱫᱚ ᱫᱩᱲᱩᱵ ᱫᱩᱲᱩᱵ ᱠᱷᱚᱱ ᱵᱮᱴᱟᱨ ᱡᱟᱹᱯᱤᱫ ᱡᱟᱹᱯᱤᱫ᱾ ᱩᱱᱤ ᱦᱮᱡ ᱮᱱ ᱛᱟᱞᱮᱭᱟᱭ, ᱟᱞᱮ ᱜᱚᱫᱷᱚ, ᱩᱱᱤ ᱵᱟᱰᱟᱭ ᱦᱚᱸ ᱵᱟᱭ ᱵᱟᱰᱟᱭᱟ ᱡᱮ ᱥᱮᱴᱮᱨ ᱮᱱᱟᱞᱮ᱾ ᱩᱱᱤ ᱟᱨᱚ ᱠᱩᱞᱤᱭᱟ, "ᱥᱮᱴᱮᱨ ᱮᱱᱟ?" ᱜᱚᱫᱷᱚ ᱡᱟᱹᱯᱤᱫ ᱟᱠᱟᱭ ᱪᱮᱛᱟᱱ ᱨᱮ, ᱩᱯᱚᱨ ᱵᱚᱨ ᱦᱟᱛᱟᱣ ᱟᱠᱟᱭ, ᱵᱟᱥ ᱡᱟᱹᱯᱤᱫ ᱟᱠᱟᱭ ᱜᱚᱫᱷᱚ᱾ ᱤᱧ ᱫᱚ ᱟᱹᱰᱤ ᱪᱚᱨᱚᱠ ᱡᱟᱹᱯᱤᱫ ᱠᱮᱜᱼᱟᱹᱧ, ᱱᱩᱭ ᱫᱚ ᱠᱟᱹᱴᱤᱡ ᱴᱮᱱᱥᱚᱱ ᱨᱮ ᱛᱟᱦᱮᱸ ᱞᱮᱱᱟᱭ, ᱵᱚᱛᱚᱨ ᱵᱚᱛᱚᱨ ᱛᱮ᱾ ᱪᱚᱞᱚ᱾ ᱛᱚ ᱱᱤᱛᱚᱜ ᱥᱮᱴᱮᱨ ᱦᱩᱭ ᱠᱮᱜᱼᱟ ᱞᱮ, ᱱᱤᱛᱚᱜ ᱟᱬᱜᱚᱱ ᱞᱟᱹᱜᱤᱫ᱾ ᱪᱚᱞᱚ ᱞᱚᱜᱚᱱ ᱞᱚᱜᱚᱱ, ᱤᱧ ᱫᱚ ᱵᱟᱝ ᱛᱟᱺᱜᱤ ᱫᱟᱲᱮᱭᱟᱜ ᱠᱟᱹᱱᱟᱹᱧ ᱟᱨ᱾ ᱥᱮᱴᱮᱨᱮᱱᱟᱞᱤᱧ᱾ ᱟᱨ ᱱᱤᱛᱚᱜ ᱟᱨ ᱢᱤᱫᱴᱤᱡ ᱥᱟᱨᱯᱨᱟᱭᱤᱡᱽ ᱮᱢ ᱞᱟᱹᱜᱤᱫ, ᱚᱠᱚᱭ ᱦᱚᱸ ᱵᱟᱠᱚ ᱵᱟᱲᱟᱭᱟᱠᱚ ᱟᱹᱞᱤᱧ ᱦᱮᱡ ᱟᱠᱟᱱᱟᱞᱤᱧ ᱢᱮᱱᱛᱮ᱾ ᱚᱱᱟ ᱫᱚ ᱯᱩᱨᱟᱹ ᱥᱟᱰᱚᱱ ᱯᱞᱟᱱ᱾ ᱟᱨ ᱥᱮᱴᱮᱨ ᱩᱛᱟᱹᱨ ᱮᱱᱟᱞᱤᱧ, ᱦᱟᱯᱮ ᱫᱮᱠᱷᱟᱣ ᱟᱯᱮ ᱠᱟᱱᱟᱞᱤᱧ ᱪᱮᱫ ᱮᱠᱥᱯᱨᱮᱥᱚᱱ᱾ ᱵᱚᱫᱢᱟᱥ᱾ ᱵᱟᱹᱵᱩ, ᱵᱟᱹᱵᱩ᱾ ᱦᱳᱭ᱾ ᱵᱟᱹᱵᱩ᱾ ᱵᱟᱹᱵᱩ᱾ এই নে, ঠাকুর দেখতে যাবি তো? ᱦᱮᱞᱳ, ᱥᱟᱱᱟᱢ ᱠᱚᱜᱮ ᱜᱩᱰ ᱟᱯᱷᱴᱟᱨᱱᱩᱱ᱾ ᱟᱨ ᱟᱹᱞᱤᱧ ᱥᱮᱴᱮᱨ ᱦᱩᱭ ᱠᱟᱛᱮ ᱯᱩᱨᱟᱹ ᱨᱮᱥᱴ ᱯᱷᱮᱥᱴ ᱵᱟᱲᱟ ᱦᱩᱭ ᱠᱮᱫ ᱞᱤᱧ, ᱛᱚ ᱛᱚᱠᱷᱚᱱ ᱟᱨ ᱵᱷᱤᱰᱤᱭᱳ ᱵᱟᱹᱞᱤᱧ ᱥᱩᱴ ᱞᱮᱫᱼᱟ ᱞᱤᱧ, ᱟᱹᱰᱤ ᱫᱤᱱ ᱯᱚᱨᱮ ᱦᱮᱡ ᱠᱟᱱᱟᱞᱤᱧ ᱛᱚ᱾ ᱛᱚ ᱱᱤᱛᱚᱜ ᱫᱚ ᱞᱟᱧᱪ ᱴᱟᱭᱤᱢ, ᱟᱨ ᱛᱮᱦᱮᱧ ᱫᱚ ᱦᱩᱭᱩᱜ ᱠᱟᱱᱟ ᱥᱚᱥᱴᱤ᱾ ᱛᱮᱦᱮᱧ ᱥᱚᱥᱴᱤ ᱥᱮ ᱥᱚᱯᱛᱚᱢᱤ? ᱳᱦᱳ, ᱛᱮᱦᱮᱧ ᱫᱚ ᱥᱚᱥᱴᱤ ᱠᱟᱱᱟ᱾ ᱟᱨ ᱛᱮᱦᱮᱧ ᱫᱚ ᱱᱤᱨᱟᱢᱤᱥ ᱜᱮᱭᱟ᱾ ᱱᱤᱨᱟᱢᱤᱥ ᱛᱚ ᱢᱟ? ᱛᱮᱦᱮᱧ ᱫᱚ ᱱᱤᱨᱟᱢᱤᱥ, ᱟᱭᱤᱥ ᱫᱚ ᱵᱟᱹᱱᱩᱜᱼᱟ, ᱢᱟᱱᱮ ᱥᱟᱫᱟ ᱯᱩᱨᱟᱹ᱾ ᱛᱚ ᱫᱮᱠᱷᱤ ᱢᱟ ᱪᱮᱫ ᱪᱮᱫ ᱛᱮᱭᱟᱨ ᱟᱠᱟᱭ, ᱟᱯᱮ ᱦᱚᱸ ᱫᱮᱠᱷᱟᱭᱮᱫ ᱯᱮᱭᱟᱹᱧ, ᱟᱯᱮ ᱥᱟᱶᱛᱮ ᱥᱮᱭᱟᱨᱮᱫ ᱯᱮᱭᱟᱹᱧ᱾ ᱪᱚᱞᱚ᱾ ᱛᱮᱦᱮᱧᱟᱜ ᱢᱮᱱᱩ ᱫᱚ ᱦᱩᱭᱩᱜ ᱠᱟᱱᱟ ᱫᱟᱠᱟ ᱥᱟᱶᱛᱮ ᱱᱚᱣᱟ ᱪᱮᱫ ᱥᱚᱵᱽᱡᱤ ᱩᱛᱩ, ᱪᱮᱫ ᱪᱮᱫ ᱛᱮᱭᱟᱨ ᱟᱠᱟᱫ ᱯᱟᱜᱽᱞᱤ᱾ ᱱᱚᱣᱟ ᱫᱚ ᱵᱮᱸᱜᱟᱲ ᱵᱷᱟᱡᱟ, ᱠᱟᱭᱨᱟ ᱵᱷᱟᱡᱟ ᱟᱨ ᱵᱟᱯᱨᱮ, ᱱᱚᱣᱟ ᱩᱪᱷᱮ ᱟᱞᱩ ᱩᱛᱩ ᱟᱨ ᱱᱚᱣᱟ ᱨᱮᱫᱚ ᱫᱟᱹᱞ᱾ ᱛᱮᱦᱮᱧᱟᱜ ᱨᱮᱥᱤᱯᱤ ᱱᱚᱣᱟ ᱜᱮ᱾ ᱛᱚ ᱞᱚᱜᱚᱱ ᱞᱩᱭ ᱢᱮ, ᱟᱹᱰᱤ ᱜᱟᱱ ᱨᱮᱸᱜᱮᱡ ᱠᱤᱫᱤᱧᱟᱭ᱾ ᱟᱨ ᱱᱩᱭ ᱱᱚᱰᱮ ᱪᱮᱫ ᱪᱤᱠᱟᱹᱭᱟ ᱟᱡ ᱜᱮ ᱵᱟᱰᱟᱭᱟᱭ᱾ ᱵᱳᱨᱤᱝᱚᱜ ᱠᱟᱱᱟᱭ ᱯᱟᱪᱮᱫ᱾ ᱵᱳᱨᱤᱝᱚᱜ ᱠᱟᱱᱟᱢ? ᱵᱳᱨᱤᱝᱚᱜ ᱠᱟᱱᱟ? ᱚᱦᱚ, ᱟᱡ ᱚᱠᱟ ᱟᱥᱟ ᱛᱮ ᱦᱮᱡ ᱞᱮᱱᱟ, ᱚᱱᱟ ᱵᱟᱝ ᱦᱩᱭ ᱞᱮᱱ ᱛᱟᱭᱟ᱾ ᱤᱯᱥᱟ ᱦᱚᱸ ᱵᱟᱹᱱᱩᱜᱼᱟ, ᱛᱚ ᱠᱟᱹᱴᱤᱡ ᱵᱳᱨᱤᱝ ᱵᱩᱡᱷᱟᱹᱣᱮᱫᱼᱟᱭ᱾ ᱱᱤᱛᱚᱜ ᱫᱚ ᱞᱟᱧᱪ ᱦᱩᱭᱩᱜᱼᱟ᱾ ᱱᱤᱛᱚᱜ ᱯᱩᱨᱟᱹ ᱨᱮᱰᱤ ᱪᱟᱵᱟ ᱠᱟᱱᱟᱞᱮ᱾ ᱟᱨ ᱱᱤᱛᱚᱜ ᱩᱰᱩᱠ ᱠᱟᱱᱟᱞᱮ ᱵᱚᱸᱜᱟ ᱧᱮᱧᱮᱞ᱾ ᱢᱟ ᱫᱚ ᱦᱤᱡᱩᱜ ᱠᱟᱱᱟᱭ ᱤᱡᱮ, ᱟᱨ ᱥᱳᱱᱟ ᱫᱚ ᱞᱟᱦᱟ ᱟᱠᱟᱱᱟᱭ᱾ ᱩᱱᱤ ᱜᱮ ᱡᱟᱹᱥᱛᱤ ᱛᱚᱨᱚᱵᱚᱨᱚ ᱨᱮ ᱢᱮᱱᱟᱭᱟ᱾ ᱛᱚ ᱪᱚᱞᱚ ᱫᱮᱠᱷᱟᱭ ᱯᱮᱭᱟᱹᱧ ᱚᱠᱟ ᱚᱠᱟᱨᱮ ᱪᱟᱞᱟᱜ ᱠᱟᱱᱟᱞᱮ᱾ ᱛᱮᱦᱮᱧ ᱫᱚ ᱥᱩᱫᱷᱩ ᱠᱷᱤᱫᱤᱨᱯᱩᱨ ᱨᱮᱜᱮ ᱪᱟᱞᱟᱜ ᱟᱞᱮ, ᱢᱟᱱᱮ ᱚᱠᱟᱨᱮ ᱛᱟᱦᱮᱱ ᱜᱮᱭᱟᱞᱮ ᱚᱸᱰᱮ ᱜᱮ ᱪᱟᱞᱟᱜ ᱟᱞᱮ᱾ ᱛᱚ ᱟᱯᱮ ᱦᱚᱸ ᱧᱮᱞ ᱯᱮ ᱱᱚᱱᱛᱮ ᱪᱮᱠᱟ ᱦᱩᱭ ᱠᱟᱱᱟ᱾ ᱠᱳᱨᱳᱱᱟ ᱴᱟᱭᱤᱢ ᱨᱮ ᱡᱟᱹᱥᱛᱤ ᱵᱟᱠᱚ ᱵᱮᱱᱟᱣ ᱟᱠᱟᱫ ᱠᱚ ᱵᱮᱥ ᱞᱮᱠᱟ᱾ ᱟᱨ ᱛᱮᱦᱮᱧ ᱢᱟ ᱤᱧ ᱥᱟᱹᱲᱤ ᱦᱚᱨᱚᱜ ᱠᱟᱹᱧ᱾ ᱦᱤᱡᱩᱜ ᱢᱮ ᱞᱚᱜᱚᱱ᱾ ᱵᱟᱭ ᱟᱬᱜᱚ ᱫᱟᱲᱮᱭᱟᱜ ᱠᱟᱱᱟ ᱵᱮᱪᱟᱨᱟ᱾ ᱱᱚᱣᱟ ᱯᱷᱟᱨᱥᱴ ᱥᱴᱟᱨᱴ ᱠᱮᱜᱼᱟ ᱞᱮ ᱱᱚᱰᱮ ᱠᱷᱚᱱ ᱜᱮ᱾ ᱪᱮᱫ ᱦᱩᱭ ᱠᱟᱱᱟ ᱵᱟᱝ ᱵᱩᱡᱽ ᱫᱟᱲᱮᱭᱟᱜ ᱠᱟᱹᱱᱟᱹᱧ᱾ ᱪᱚᱞᱚ ᱧᱮᱞ ᱞᱮᱜᱮ ᱵᱚᱱ᱾ ᱟᱪᱪᱷᱟ, ᱱᱚᱝᱠᱟ ᱵᱮᱱᱟᱣ ᱠᱟᱜᱼᱟ ᱠᱚ ᱡᱷᱚᱛᱚ᱾ ᱵᱚᱰᱤ ᱨᱮᱱᱟᱜ ᱯᱟᱨᱴᱥ ᱠᱟᱱᱟ᱾ ᱵᱚᱰᱤ ᱨᱮᱱᱟᱜ ᱯᱟᱨᱴᱥ ᱵᱮᱱᱟᱣ ᱠᱟᱜᱼᱟ ᱠᱚ, ᱛᱟᱭ ᱛᱚ? ᱪᱮᱛᱟᱱ ᱢᱮᱫ, ᱞᱩᱛᱩᱨ᱾ ᱦᱟᱸᱰᱮ ᱵᱚᱸᱜᱟ ᱫᱚ ᱦᱟᱸᱰᱮ᱾ ᱱᱤᱛᱚᱜ ᱧᱮᱞ ᱠᱟᱛᱮ ᱩᱰᱩᱠ ᱦᱩᱭ ᱱᱟᱞᱮ, ᱱᱤᱛᱚᱜ ᱫᱚ ᱪᱟᱞᱟᱜ ᱠᱟᱱᱟᱞᱮ ᱦᱟᱱᱛᱮ᱾ ᱱᱚᱣᱟ ᱫᱚ ᱛᱟᱦᱮᱸ ᱞᱮᱱᱟ 25 ᱯᱚᱞᱞᱤ, ᱱᱤᱛᱚᱜ ᱪᱟᱞᱟᱜ ᱠᱟᱱᱟᱞᱮ 74 ᱯᱚᱞᱞᱤ᱾ ᱱᱤᱭᱟᱹ ᱵᱟᱨ ᱫᱚ ᱫᱚᱠᱟᱱ ᱠᱚ ᱟᱹᱰᱤ ᱠᱚᱢ ᱠᱚᱢ ᱜᱮ ᱵᱟᱹᱭᱥᱟᱹᱣ ᱠᱟᱜᱼᱟ ᱠᱚ᱾ ᱟᱨ ᱢᱤᱫᱴᱟᱝ ᱥᱮᱴᱮᱨ ᱦᱩᱭ ᱱᱟᱞᱮ ᱱᱚᱰᱮ᱾ ᱪᱚᱞᱚ, ᱱᱤᱭᱟᱹ ᱵᱟᱨ ᱠᱳᱨᱳᱱᱟ ᱠᱷᱟᱹᱛᱤᱨ ᱦᱚᱲ ᱠᱚ ᱟᱹᱰᱤ ᱠᱚᱢ ᱠᱚᱢ ᱦᱮᱡ ᱠᱟᱱᱟ ᱟᱨ ᱛᱷᱤᱢ ᱦᱚᱸ ᱟᱹᱰᱤ ᱠᱚᱢ ᱠᱚᱢ ᱵᱮᱱᱟᱣ ᱠᱟᱜᱼᱟ ᱠᱚ, ᱥᱤᱢᱯᱚᱞ ᱵᱟᱞᱟ᱾ ᱱᱚᱨᱢᱟᱞ ᱥᱤᱢᱯᱚᱞ ᱜᱮ ᱵᱮᱱᱟᱣ ᱠᱟᱜᱼᱟ ᱠᱚ᱾ ᱦᱳᱭ, ᱱᱚᱰᱮ ᱯᱩᱨᱟᱹ ᱫᱟᱨᱮ ᱥᱟᱶᱛᱮ ᱯᱩᱨᱟᱹ ᱯᱟᱨᱠ ᱠᱟᱛᱮ ᱢᱮᱥᱟ ᱟᱠᱟᱫ ᱠᱚ᱾ ᱟᱹᱰᱤ ᱪᱚᱨᱚᱠ ᱧᱮᱞᱚᱜ ᱠᱟᱱᱟ᱾ ᱱᱩᱠᱤᱱ ᱫᱚ ᱢᱟᱲᱟᱝ ᱦᱩᱭ ᱟᱠᱟᱱᱟ ᱠᱤᱱ᱾ ᱟᱨ ᱱᱚᱣᱟ ᱛᱟᱞᱮ ᱫᱚ ᱛᱷᱟᱨᱰ᱾ ᱛᱷᱟᱨᱰ ᱢᱚᱱᱰᱚᱯ ᱛᱟᱞᱮ᱾ ᱟᱨ ᱱᱚᱣᱟ ᱢᱟ ᱧᱮᱞ ᱫᱟᱲᱮᱭᱟᱜ ᱠᱟᱱᱟ ᱯᱮ, ᱟᱹᱰᱤ ᱪᱚᱨᱚᱠ᱾ ᱮᱠᱪᱩᱭᱮᱞᱤ ᱱᱚᱰᱮ ᱜᱟᱨᱰᱮᱱ ᱥᱟᱶ ᱢᱮᱥᱟ ᱟᱠᱟᱫ ᱠᱚ ᱛᱚ, ᱛᱚ ᱞᱟᱭᱤᱴᱱᱤᱝ ᱟᱠᱟᱫ ᱠᱚ, ᱟᱹᱰᱤ ᱪᱚᱨᱚᱠ ᱧᱮᱞᱚᱜ ᱠᱟᱱᱟ᱾ ᱦᱳᱭ, ᱱᱤᱭᱟᱹ ᱡᱟᱭᱜᱟ ᱠᱚᱨᱳᱱᱟ ᱠᱷᱟᱹᱛᱤᱨ ᱛᱮ ᱡᱷᱚᱛᱚ ᱥᱚᱨᱴᱠᱟᱴ ᱢᱟᱨᱟ ᱟᱠᱟᱫ ᱠᱚ ᱵᱟᱝ? ᱦᱳᱭ᱾ ᱵᱚᱸᱜᱟ᱾ ᱟᱨ ᱢᱤᱫᱴᱟᱝ ᱡᱟᱭᱜᱟ ᱨᱮ ᱥᱮᱴᱮᱨ ᱮᱱᱟᱞᱮ᱾ ᱱᱤᱭᱟᱹ ᱵᱟᱨ ᱛᱷᱤᱢ ᱢᱟ ᱡᱟᱹᱥᱛᱤ ᱵᱟᱠᱚ ᱵᱮᱱᱟᱣ ᱟᱠᱟᱫ ᱠᱚ, ᱞᱟᱭᱴᱤᱝ ᱛᱮ ᱠᱟᱹᱴᱤᱡ ᱥᱟᱡᱟᱣ ᱟᱠᱟᱫ ᱠᱚ ᱟᱨ ᱱᱚᱨᱢᱟᱞ ᱜᱮ ᱯᱮᱱᱰᱮᱞ ᱜᱮ ᱵᱮᱱᱟᱣ ᱟᱠᱟᱫ ᱠᱚ᱾ ᱦᱚᱲ ᱫᱚ ᱚᱱᱠᱟ ᱵᱟᱹᱱᱩᱜ ᱠᱚᱣᱟ ᱱᱤᱛᱚᱜ᱾ ᱛᱮᱦᱮᱧ, ᱢᱟᱱᱮ, ᱱᱤᱭᱟᱹ ᱵᱟᱨ ᱫᱚ ᱦᱚᱲ ᱫᱚ ᱡᱟᱹᱥᱛᱤ ᱵᱟᱹᱱᱩᱜ ᱠᱚᱣᱟ, ᱠᱟᱹᱴᱤᱡ ᱠᱟᱹᱴᱤᱡ ᱜᱮ ᱢᱮᱱᱟᱜ ᱠᱚᱣᱟ᱾ ᱱᱤᱭᱟᱹ ᱢᱚᱫᱽᱫᱷᱮ ᱨᱮᱜᱮ ᱞᱟᱸᱜᱟᱭᱮᱱᱟ ᱠᱤᱱ, ᱵᱟᱹᱠᱤᱱ ᱛᱟᱲᱟᱢ ᱫᱟᱲᱮᱭᱟᱜ ᱠᱟᱱᱟ ᱠᱤᱱ᱾ ᱟᱨ ᱢᱤᱫᱴᱟᱝ ᱨᱮ ᱥᱮᱴᱮᱨ ᱠᱟᱱᱟᱞᱮ᱾ ᱱᱚᱰᱮ ᱠᱟᱹᱴᱤᱡ ᱪᱩᱞᱩᱝ ᱛᱷᱤᱢ ᱵᱮᱱᱟᱣ ᱠᱟᱜᱼᱟ ᱠᱚ᱾ ᱱᱚᱰᱮ ᱪᱮᱫ ᱠᱩᱢᱵᱷᱟ ᱚᱲᱟᱜ ᱠᱚ ᱵᱮᱱᱟᱣ ᱠᱟᱜᱼᱟ ᱠᱚ, ᱟᱹᱰᱤ ᱪᱚᱨᱚᱠ ᱧᱮᱞᱚᱜ ᱠᱟᱱᱟ ᱡᱮ᱾ ᱱᱚᱣᱟ ᱢᱤᱫᱴᱤᱡ ᱟᱞᱜᱟ ᱛᱷᱤᱢ, ᱯᱩᱨᱟᱹ ᱵᱚᱥᱛᱤ ᱚᱲᱟᱜ ᱞᱮᱠᱟ ᱵᱮᱱᱟᱣ ᱟᱠᱟᱫ ᱠᱚ᱾ ᱟᱹᱰᱤ ᱪᱚᱨᱚᱠ, ᱡᱮᱢᱛᱤ ᱢᱟᱨᱮ ᱢᱟᱨᱮ ᱚᱲᱟᱜ, ᱧᱮᱞ ᱫᱟᱲᱮᱭᱟᱜ ᱯᱮ, ᱪᱷᱚᱯᱚᱨ ᱠᱚ, ᱢᱟᱱᱮ ᱪᱷᱟᱫᱽ ᱠᱚ, ᱴᱤᱱᱚ ᱛᱮ, ᱴᱟᱭᱟᱨ ᱛᱮ ᱟᱹᱰᱤ ᱪᱚᱨᱚᱠ ᱵᱮᱱᱟᱣ ᱟᱠᱟᱫ ᱠᱚ᱾ ᱟᱨ ᱪᱮᱫ ᱵᱷᱤᱛᱤᱨ ᱨᱮ ᱢᱮᱱᱟᱜᱼᱟ, ᱜᱟᱹᱰᱭᱟᱹ ᱥᱮ ᱪᱮᱫ? ᱫᱟᱜ ᱨᱮᱱᱟᱜ ᱨᱤᱯᱷᱞᱮᱠᱥᱚᱱ ᱛᱮ ᱟᱹᱰᱤ ᱪᱚᱨᱚᱠ ᱜᱮ ᱧᱮᱞᱚᱜ ᱠᱟᱱᱟ᱾ ᱜᱟᱹᱰᱭᱟᱹ ᱵᱮᱱᱟᱣ ᱟᱠᱟᱫ ᱠᱚ ᱥᱟᱢᱟᱝ ᱨᱮ᱾ ᱦᱚᱸ᱾ ये अब जब भी बना दिया जब। ᱱᱚᱣᱟ ᱫᱚ ᱛᱮᱦᱮᱧ ᱞᱟᱹᱜᱤᱫ ᱫᱚ ᱟᱞᱮᱭᱟᱜ ᱞᱟᱥᱴ ᱢᱩᱨᱛᱤ ᱛᱟᱞᱮ᱾ ᱪᱮᱫ ᱛᱷᱤᱢ ᱵᱮᱱᱟᱣ ᱠᱟᱜ ᱥᱮ, ᱚᱱᱟ ᱛᱨᱟᱱ ᱠᱚ ᱮᱢᱚᱜ ᱜᱮᱭᱟ ᱥᱮ, ᱚᱱᱟ ᱛᱨᱟᱱ᱾ ᱪᱮᱫ, ᱪᱮᱫ, ᱪᱮᱫ? ᱵᱚᱱᱱᱟ ᱨᱮ ᱡᱮ ᱚ ᱦᱚ ᱦᱚ ᱦᱚ᱾ ᱛᱨᱟᱱ ᱮᱢᱚᱜ᱾ ᱦᱳᱭ, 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 ᱦᱳᱭ᱾ ᱱᱚᱣᱟ ᱫᱚ ᱵᱚᱱᱱᱟ ᱛᱷᱤᱢ, ᱨᱮᱸᱜᱮᱡ ᱦᱚᱲ ᱠᱚ, ᱢᱟᱱᱮ, ᱫᱟᱱ ᱠᱚ ᱥᱚᱨᱠᱟᱨ ᱛᱚᱨᱚᱯ ᱠᱷᱚᱱ ᱧᱟᱢᱚᱜ ᱜᱮᱭᱟ᱾ ᱚᱱᱟᱜᱮ ᱮᱢ ᱟᱠᱟᱫ ᱠᱚᱣᱟ ᱠᱚ ᱵᱟᱱ ᱠᱚᱨᱮ, ᱵᱟᱛᱭᱟ ᱠᱚᱨᱮ᱾ 75তম বর্ষে উদয়ন খিদিরপুরের ভাবনা, বন্যা, ভাঙন ও ক্ষুধা। বিগত 20 মাস ধরে আমরা এক অসম লড়াইয়ের সম্মুখীন। কোভিড আমাদের জীবনকে নাড়িয়ে দিয়েছে। ᱛᱮᱦᱮᱧ ᱞᱟᱹᱜᱤᱫ ᱱᱩᱱᱟᱹᱜ ᱜᱮ᱾ ᱟᱹᱰᱤ ᱜᱟᱱ ᱵᱚᱸᱜᱟ ᱧᱮᱞ ᱦᱩᱭ ᱠᱮᱭᱟᱞᱮ᱾ ᱱᱤᱛᱚᱜ ᱫᱚ ᱚᱲᱟᱜ ᱨᱩᱣᱟᱹᱲ ᱯᱟᱞᱟ᱾ ᱱᱚᱣᱟ ᱜᱮ ᱛᱟᱦᱮᱸ ᱞᱮᱱᱟ ᱞᱟᱥᱴ᱾ ᱚᱱᱠᱟ ᱡᱮ ᱱᱤᱛᱚᱜ ᱜᱮ ᱧᱮᱞ ᱠᱟᱛᱮ ᱫᱟᱱ, ᱫᱟᱱ᱾ ᱦᱳᱭ, ᱟᱨ ᱛᱮᱦᱮᱧ ᱞᱟᱹᱜᱤᱫ ᱵᱚᱸᱜᱟ ᱧᱮᱞ ᱫᱚ ᱱᱩᱱᱟᱹᱜ ᱜᱮ᱾ ᱜᱟᱯᱟ ᱟᱵᱟᱨ ᱡᱩᱫᱤ ᱴᱟᱭᱤᱢ ᱦᱩᱭᱩᱜᱼᱟ ᱛᱚ ᱟᱵᱟᱨ ᱪᱟᱞᱟᱜ ᱟᱞᱮ ᱱᱟᱦᱟᱜ᱾ ᱛᱚ ᱜᱟᱯᱟ ᱵᱞᱚᱜ ᱨᱮ ᱧᱮᱞ ᱫᱟᱲᱮᱭᱟᱜᱼᱟ ᱯᱮ, ᱜᱟᱯᱟ ᱵᱷᱤᱰᱤᱭᱳ᱾ ᱛᱚ ᱡᱷᱚᱛᱚ ᱦᱚᱲ ᱱᱚᱝᱠᱟ ᱜᱮ ᱛᱟᱦᱮᱸ᱾ ᱫᱟᱸᱥᱟᱭ ᱵᱚᱸᱜᱟ ᱵᱮᱥ ᱞᱮᱠᱟ ᱯᱟᱨᱚᱢ ᱛᱟᱵᱚᱱ ᱯᱮ᱾ ᱢᱟ ᱛᱚᱵᱮ ᱛᱮᱦᱮᱧ ᱱᱤᱱᱟᱹᱜ ᱜᱮ᱾ ᱵᱷᱤᱰᱤᱭᱳ ᱠᱩᱥᱤ ᱞᱮᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱱᱩᱠᱤᱱ ᱟᱹᱞᱤᱧ, ᱳ ᱢᱟ, ᱟᱹᱞᱤᱧᱟᱜ ᱰᱨᱮᱥ ᱠᱟᱹᱴᱤᱡ᱾ ᱦᱳᱭ, ᱡᱚᱛᱚ ᱧᱮᱞ ᱛᱟᱵᱚᱱ ᱯᱮ ᱡᱮ ᱱᱚᱣᱟ ᱥᱟᱹᱲᱤ ᱠᱩᱥᱤᱭᱟᱜ ᱠᱟᱱᱟ ᱵᱤᱱ ᱥᱮ ᱵᱟᱝᱟ᱾ 2 ᱜᱷᱚᱱᱴᱟ ᱦᱚᱨᱚᱜ ᱟᱠᱟᱫ ᱠᱤᱱ, 2 ᱜᱷᱚᱱᱴᱟ᱾ ᱟᱹᱰᱤ ᱜᱟᱱ ᱦᱚᱲ ᱠᱚᱢᱮᱱᱴ ᱮᱫ ᱛᱟᱦᱮᱸᱫ ᱠᱤ ᱥᱟᱹᱲᱤ ᱦᱚᱨᱚᱜ ᱢᱮ, ᱵᱮᱥ ᱧᱮᱞᱚᱜᱼᱟ᱾ ᱦᱳᱭ, ᱥᱟᱹᱲᱤ ᱡᱚᱛᱚ ᱦᱚᱲ ᱧᱮᱞ ᱛᱟᱵᱚᱱ ᱯᱮ, ᱛᱚ ᱧᱮᱞ ᱫᱟᱲᱮᱭᱟᱜᱼᱟ ᱯᱮ, ᱥᱟᱹᱲᱤ ᱛᱮᱜᱮ ᱦᱚᱨᱚᱜ ᱫᱚ ᱦᱚᱨᱚᱜ ᱜᱮ, ᱠᱤᱱᱛᱩ ᱰᱮᱞᱤ ᱟᱫᱚ ᱨᱩᱢ ᱨᱮᱫᱚ ᱱᱟᱦᱟᱜ ᱚᱠᱟᱨᱮ ᱥᱟᱹᱲᱤ ᱦᱚᱨᱚᱜᱟ? ᱴᱟᱴᱟ, ᱵᱟᱭ ᱵᱟᱭ, ᱦᱮᱯᱤ ᱯᱩᱡᱟ᱾